ᱡᱚᱦᱟᱨ, ᱤᱧ ᱜᱮ ᱵᱟᱵᱩᱨᱟᱢ ᱦᱮᱢᱵᱨᱚᱢ ᱟᱨ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱢᱤᱱᱟᱹᱧᱟ ᱰᱤᱜᱽᱨᱟᱹ ᱯᱟᱦᱟᱲ ᱟᱛᱳ ᱨᱮ ᱟᱨ ᱱᱚᱣᱟ ᱫᱚ ᱯᱟᱲᱟᱜ ᱠᱟᱱᱟ ᱡᱷᱟᱲᱠᱷᱚᱸᱰ ᱨᱮᱭᱟᱜ ᱥᱟᱱᱛᱷᱟᱞ ᱯᱟᱨᱜᱟᱱᱟ ᱯᱨᱚᱢᱚᱱᱰᱚᱞ ᱵᱷᱤᱛᱨᱤ ᱨᱮ ᱥᱟᱦᱮᱵᱽᱜᱚᱸᱡᱽ ᱡᱮᱞᱟ ᱨᱮᱭᱟᱜ ᱵᱳᱨᱤᱭᱳ ᱯᱨᱚᱠᱷᱚᱸᱰ᱾ ᱟᱫᱚ ᱱᱚᱰᱮᱧ ᱦᱮᱡ ᱞᱮᱱᱟ, ᱠᱟᱹᱴᱤᱡ ᱢᱟᱨᱟᱝ ᱟᱛᱳ ᱠᱟᱱᱟ ᱟᱨ ᱟᱵᱚᱨᱮᱱ ᱟᱹᱫᱤᱵᱟᱹᱥᱤ ᱵᱚᱭᱦᱟ ᱥᱮ ᱯᱟᱦᱟᱲᱤᱭᱟ ᱡᱚᱱᱡᱟᱛᱤ ᱵᱚᱱ ᱢᱮᱱ ᱫᱟᱲᱮ ᱠᱮᱭᱟ, ᱱᱚᱰᱮ ᱠᱟᱹᱴᱤᱡ ᱪᱩᱞᱩᱝ ᱚᱲᱟᱜ ᱦᱚᱸ ᱢᱮᱱᱟᱜᱼᱟ᱾ ᱟᱫᱚ ᱱᱚᱰᱮ ᱦᱤᱡᱩᱜ ᱚᱠᱛᱮ ᱨᱮ ᱤᱧ ᱢᱟ ᱢᱩᱥᱠᱤᱞᱤᱧ ᱵᱩᱡᱷᱟᱹᱣ ᱠᱮᱫ ᱜᱮ, ᱢᱮᱱᱠᱷᱟᱱ ᱱᱚᱰᱮ ᱚᱠᱚᱭ ᱫᱚ ᱟᱹᱫᱤ ᱠᱷᱚᱡ ᱩᱱᱟᱹᱜ ᱜᱟᱱ ᱡᱩᱜᱽ ᱠᱷᱚᱡ ᱱᱚᱰᱮ ᱠᱚ ᱛᱟᱦᱮᱸ ᱠᱟᱱ, ᱩᱱᱠᱩᱣᱟᱜ ᱱᱤᱛ ᱦᱟᱹᱵᱤᱡ ᱪᱮᱫ ᱢᱩᱥᱠᱤᱞᱟᱜ ᱢᱮᱱᱟᱜᱼᱟ, ᱫᱮᱞᱟ ᱚᱱᱟ ᱵᱟᱵᱚᱛ ᱨᱮ ᱟᱵᱚ ᱥᱟᱶᱛᱮ ᱱᱚᱰᱮ ᱢᱤᱫᱴᱟᱝ ᱞᱟᱹᱴᱩ ᱜᱚᱜᱚ ᱢᱮᱱᱟᱭᱟ, ᱱᱩᱭ ᱥᱟᱶᱛᱮ ᱵᱚᱱ ᱜᱟᱞᱢᱟᱨᱟᱣ ᱫᱟᱲᱮᱭᱟᱜᱼᱟ᱾ ᱞᱟᱹᱴᱩ ᱜᱚ, ᱟᱢ ᱟᱞᱮ ᱥᱮᱫ ᱠᱷᱚᱡ ᱟᱹᱰᱤ ᱟᱹᱰᱤ ᱡᱚᱦᱟᱨ᱾ ᱡᱚᱦᱟᱨ᱾ ᱟᱢ ᱫᱚ ᱡᱚᱱᱚᱢ ᱚᱲᱟᱜ ᱫᱚ ᱚᱠᱟᱨᱮ? ᱵᱚᱜᱟ᱾ ᱚᱠᱟ ᱥᱮᱫ ᱢᱮᱱᱟᱜᱼᱟ ᱚᱱᱟ ᱫᱚ? ᱱᱚᱛᱮ᱾ ᱚ, ᱟᱪᱪᱷᱟ᱾ ᱱᱚᱰᱮ ᱟᱹᱰᱤ ᱜᱟᱱ ᱥᱚᱢᱚᱭ ᱞᱟᱦᱟᱨᱮ ᱵᱟᱯᱞᱟ ᱠᱟᱛᱮ ᱠᱚ ᱟᱹᱜᱩ ᱟᱠᱟᱫ ᱢᱮᱭᱟ᱾ ᱦᱮᱸ᱾ ᱟᱢ ᱛᱤᱱ ᱨᱮᱢ ᱦᱮᱡ ᱞᱮᱱᱟ, ᱩᱱ ᱚᱠᱛᱮ ᱨᱮ ᱱᱚᱣᱟ ᱠᱚ ᱚᱲᱟᱜ ᱛᱟᱦᱮᱸ ᱠᱟᱱᱟ ᱥᱮ ᱛᱟᱭᱱᱚᱢ ᱛᱮᱯᱮ ᱚᱲᱟᱜ ᱫᱩᱣᱟᱹᱨ ᱠᱟᱜᱼᱟ? ᱛᱟᱭᱱᱚᱢ ᱛᱮ ᱚᱲᱟᱜ ᱫᱩᱣᱟᱹᱨ ᱫᱚ᱾ ᱞᱟᱦᱟ ᱫᱚ ᱚᱠᱟ ᱥᱮᱫ ᱞᱟᱦᱟ ᱛᱟᱦᱮᱸ ᱫᱚ ᱠᱟᱱᱟ? ᱚᱸᱰᱮ᱾ ᱪᱮᱛᱟᱱ ᱨᱮ ᱛᱟᱦᱮᱸ ᱠᱟᱱᱟ? ᱦᱮᱸ, ᱪᱮᱛᱟᱱ ᱨᱮ᱾ ᱪᱮᱛᱟᱱ ᱠᱷᱚᱱ ᱱᱚᱰᱮ ᱯᱮ ᱯᱷᱮᱰ ᱮᱱᱟ᱾ ᱟᱫᱚ ᱪᱮᱠᱟᱭ ᱞᱟᱹᱜᱤᱫ ᱯᱮ ᱯᱷᱮᱰ ᱮᱱᱟ ᱞᱟᱛᱟᱨ ᱥᱮᱫ ᱫᱚ? ᱚᱲᱟᱜ ᱞᱚ ᱪᱟᱵᱟᱭᱮᱱᱟ᱾ ᱟᱪᱪᱷᱟ, ᱚᱲᱟᱜ ᱞᱚᱭᱮᱱᱟ? ᱦᱮᱸ, ᱚᱱᱟᱛᱮ ᱟᱞᱮ ᱦᱟᱸᱰᱮ ᱱᱚᱰᱮ ᱟᱞᱮ ᱛᱟᱦᱮᱱ ᱦᱩᱭᱩᱜ ᱠᱟᱱᱟ᱾ ᱟᱵᱚ ᱢᱟ ᱢᱤᱫ ᱚᱠᱛᱮ ᱢᱟ ᱚᱱᱠᱟ ᱦᱤᱡᱩᱜ ᱠᱟᱱᱟ, ᱵᱩᱨᱩ ᱦᱚᱸᱠᱚ ᱡᱮᱨᱮᱫ ᱮᱫᱟ᱾ ᱦᱮᱸ᱾ ᱟᱫᱚ ᱚᱱᱟ ᱵᱩᱨᱩ ᱞᱚᱜ ᱡᱚᱠᱷᱮᱡ ᱜᱮ ᱞᱚᱭᱮᱱᱟ ᱥᱮ ᱪᱮᱫ ᱞᱮᱠᱟᱛᱮ ᱞᱚᱭᱮᱱᱟ? ᱦᱮᱸ, ᱦᱮᱸ, ᱵᱩᱨᱩ ᱞᱚᱜ ᱡᱚᱠᱷᱮᱡ᱾ ᱵᱩᱨᱩ ᱨᱮ ᱚᱲᱟᱜ ᱛᱟᱦᱮᱸ ᱠᱟᱱᱛᱮ ᱞᱚ ᱪᱟᱵᱟᱭᱮᱱᱟ᱾ ᱦᱮᱸ, ᱞᱚ ᱪᱟᱵᱟᱭᱮᱱᱟ ᱡᱚᱛᱚ, ᱢᱤᱫᱴᱮᱡ ᱦᱚᱸ ᱵᱟᱝ ᱥᱟᱨᱮᱡ ᱞᱮᱱᱟ᱾ ᱦᱮᱸ᱾ ᱟᱪᱪᱷᱟ, ᱱᱚᱰᱮ ᱟᱞᱮ ᱞᱮ ᱦᱤᱡᱩᱜ ᱠᱟᱱ ᱛᱟᱦᱮᱱᱟ, ᱥᱚᱲᱚᱠ ᱫᱚ ᱵᱟᱹᱱᱩᱜᱼᱟ᱾ ᱟᱫᱚ ᱡᱟᱦᱟᱸᱭ ᱨᱩᱣᱟᱹᱜ ᱦᱟᱹᱥᱩᱜ ᱜᱷᱟᱹᱲᱤᱡ ᱫᱚ ᱪᱮᱫ ᱞᱮᱠᱟᱛᱮ ᱦᱟᱥᱯᱟᱛᱟᱞ ᱯᱮ ᱪᱟᱞᱟᱜ ᱠᱟᱱᱟ? ᱪᱮᱫ ᱞᱮᱠᱟ ᱟᱞᱮ ᱜᱚᱜ ᱠᱟᱛᱮ ᱤᱫᱤᱭᱮᱫᱟ ᱯᱟᱨᱠᱚᱢ ᱨᱮ ᱜᱤᱛᱤᱡ ᱡᱤᱨᱟᱹ ᱠᱟᱛᱮ᱾ ᱦᱮᱸ, ᱜᱚᱜ ᱠᱟᱛᱮ ᱯᱮ ᱤᱫᱤ ᱠᱚᱣᱟ? ᱦᱮᱸ, ᱦᱟᱸᱰᱮ ᱦᱟᱹᱵᱤᱡ ᱥᱚᱲᱚᱠ ᱜᱮ ᱵᱟᱹᱱᱩᱜᱼᱟ, ᱟᱞᱮ ᱨᱳᱰ ᱜᱮ ᱵᱟᱹᱱᱩᱜᱼᱟ᱾ ᱟᱨ ᱱᱚᱰᱮᱧ ᱧᱮᱞ ᱮᱫᱟ ᱥᱠᱩᱞ ᱠᱚᱦᱚᱸ ᱵᱟᱹᱱᱩᱜᱼᱟ, ᱛᱚ ᱜᱤᱫᱽᱨᱟᱹ ᱠᱚᱫᱚ ᱚᱠᱟ ᱥᱮᱫ ᱯᱟᱲᱦᱟᱜ ᱠᱚ ᱪᱟᱞᱟᱜ ᱠᱟᱱᱟ? ᱥᱠᱩᱞ ᱫᱚ ᱦᱟᱸᱰᱮ ᱢᱮᱱᱟᱜ ᱠᱚᱣᱟ, ᱦᱟᱱᱮ ᱢᱟᱹᱡᱷᱤ ᱦᱟᱲᱟᱢ ᱴᱚᱞᱟ᱾ ᱱᱚᱰᱮ ᱠᱷᱚᱡ ᱫᱚ ᱛᱤᱱᱟᱹᱜ ᱥᱟᱺᱜᱤᱧ ᱦᱩᱭᱩᱜᱼᱟ? ᱥᱟᱺᱜᱤᱧ᱾ ᱜᱤᱫᱽᱨᱟᱹ ᱪᱟᱞᱟᱜ ᱡᱚᱠᱷᱮᱡ ᱢᱟ ᱚᱱᱮ ᱟᱫᱷᱟ ᱜᱷᱚᱱᱴᱟ ᱞᱮᱠᱟ᱾ ᱟᱫᱷᱟ ᱜᱷᱚᱱᱴᱟ ᱠᱚ ᱪᱟᱞᱟᱜᱼᱟ, ᱟᱫᱷᱟ ᱜᱷᱚᱱᱴᱟ ᱠᱚ ᱦᱤᱡᱩᱜᱼᱟ᱾ ᱦᱤᱡᱩᱜᱼᱟ, 1 ᱜᱷᱚᱱᱴᱟ᱾ ᱟᱨ ᱰᱟᱦᱟᱨ ᱦᱚᱸ ᱵᱟᱹᱱᱩᱜᱼᱟ, ᱜᱟᱡᱟᱲ ᱜᱟᱡᱟᱲ? ᱵᱟᱹᱱᱩᱜᱼᱟ, ᱜᱟᱡᱟᱲ ᱜᱟᱡᱟᱲ ᱛᱮ ᱪᱟᱞᱟᱜ ᱠᱟᱱᱟ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ ᱵᱚᱭᱦᱟ ᱠᱚ, ᱡᱷᱟᱲᱠᱷᱚᱸᱰ ᱵᱷᱮᱜᱟᱨ ᱮᱱ ᱛᱟᱭᱱᱚᱢ ᱢᱤᱫ ᱞᱮᱠᱟ ᱛᱮᱵᱚᱱ ᱢᱮᱱ ᱠᱮᱭᱟ ᱭᱩᱣᱟ ᱡᱷᱟᱲᱠᱷᱚᱸᱰ, ᱭᱟᱱᱤ 26 ᱥᱟᱞ ᱫᱚ ᱵᱟᱹᱧ ᱢᱮᱱ ᱠᱮᱭᱟ, 25 ᱥᱟᱞ ᱯᱩᱨᱟᱹᱣ ᱠᱟᱛᱮ ᱵᱟᱹᱲᱛᱤᱭᱮᱱᱟ᱾ ᱮᱱᱛᱮ ᱦᱚᱸ ᱟᱵᱚᱣᱟᱜ ᱟᱹᱫᱤᱵᱟᱹᱥᱤ ᱟᱛᱳ ᱨᱮ ᱡᱟᱦᱟᱱᱟᱜ ᱵᱤᱠᱟᱥ ᱨᱮᱭᱟᱜ ᱠᱟᱹᱢᱤ ᱫᱚ ᱵᱟᱝ ᱦᱩᱭ ᱟᱠᱟᱱᱟ, ᱥᱮ ᱠᱟᱹᱢᱤ ᱦᱚᱨᱟ ᱫᱚ ᱯᱟᱥᱮᱡ ᱚᱠᱚᱭᱟᱜ ᱠᱩᱨᱩᱢᱩᱴᱩ ᱛᱟᱦᱮᱸ ᱠᱟᱱ ᱨᱮᱦᱚᱸ ᱵᱟᱝ ᱦᱩᱭ ᱞᱮᱱ ᱥᱮ ᱠᱩᱨᱩᱢᱩᱴᱩ ᱜᱮ ᱵᱟᱝ ᱦᱩᱭ ᱞᱮᱱ, ᱱᱚᱣᱟ ᱫᱚ ᱚᱦᱚᱧ ᱢᱮᱱ ᱫᱟᱲᱮ ᱠᱮᱭᱟ, ᱢᱮᱱᱠᱷᱟᱱ ᱠᱟᱹᱢᱤ ᱦᱚᱨᱟ ᱫᱚ ᱱᱚᱰᱮ ᱵᱟᱝ ᱦᱩᱭ ᱠᱟᱱᱟ᱾ ᱦᱩᱭᱩᱜᱼᱟ, ᱠᱟᱞᱚᱢ ᱦᱩᱭᱩᱜᱼᱟ, ᱚᱱᱠᱟ ᱤᱱᱠᱟᱹ ᱛᱮᱜᱮ ᱵᱟᱹᱱᱩᱜᱼᱟ ᱨᱳᱰ᱾ ᱟᱪᱪᱷᱟ, ᱡᱟᱦᱟᱸᱭ ᱢᱮᱱ ᱞᱮᱠᱷᱟᱱ ᱱᱚᱰᱮ ᱦᱟᱹᱵᱤᱡ ᱥᱚᱲᱚᱠ ᱟᱹᱜᱩ ᱥᱮᱴᱮᱨ ᱨᱮᱭᱟᱜ, ᱛᱚ ᱱᱚᱣᱟ ᱥᱚᱲᱚᱠ ᱵᱮᱱᱟᱜ ᱨᱮᱭᱟᱜ ᱰᱟᱦᱟᱨ ᱢᱮᱱᱟᱜᱼᱟ ᱥᱮ ᱵᱟᱝ? ᱡᱟᱭᱜᱟ ᱢᱮᱱᱟᱜᱼᱟ ᱥᱮ ᱵᱟᱝ? ᱢᱮᱱᱟᱜᱼᱟ᱾ ᱱᱚᱝᱠᱟ ᱱᱚᱝᱠᱟ ᱚᱠᱟ ᱟᱞᱟᱝ ᱞᱟᱝ ᱫᱩᱲᱩᱵ ᱟᱠᱟᱱ, ᱚᱱᱟ ᱱᱚᱝᱠᱟ ᱛᱮ? ᱦᱮᱸ, ᱦᱮᱸ, ᱱᱚᱝᱠᱟ ᱛᱮᱜᱮ, ᱱᱚᱝᱠᱟ ᱛᱮᱜᱮ ᱰᱟᱦᱟᱨ ᱫᱚ ᱵᱚᱞᱮ ᱱᱚᱝᱠᱟ ᱛᱮ᱾ ᱥᱚᱲᱚᱠ ᱵᱚᱱ ᱵᱮᱱᱟᱣ ᱫᱟᱲᱮ ᱠᱮᱭᱟ᱾ ᱦᱮᱸ, ᱦᱮᱸ᱾ ᱧᱩᱭ ᱫᱟᱜ ᱠᱚᱨᱮᱱᱟᱜ ᱪᱮᱫ ᱞᱮᱠᱟ? ᱥᱤᱛᱩᱝ ᱫᱤᱱ ᱚᱠᱟ ᱨᱮᱭᱟᱜ ᱫᱟᱜ ᱯᱮ ᱧᱩᱭᱫᱟ? ᱫᱟᱜ ᱦᱚᱸ ᱟᱹᱰᱤ ᱦᱟᱨᱚᱱ, ᱚᱱᱮ ᱴᱮᱝᱠᱤ ᱵᱮᱱᱟᱣ ᱠᱮᱫᱟ, ᱚᱱᱟ ᱦᱚᱸ ᱚᱠᱚᱨ ᱵᱟᱹᱱᱩᱜ ᱠᱚᱣᱟ᱾ ᱟᱪᱪᱷᱟ, ᱚᱱᱟ ᱴᱟᱝᱠᱤ ᱠᱚ ᱵᱮᱱᱟᱣ ᱟᱠᱟᱫ ᱡᱚᱞ ᱢᱤᱱᱟᱨ ᱫᱟᱜ ᱞᱟᱹᱜᱤᱫ? ᱦᱮᱸ᱾ ᱱᱚᱞ ᱠᱚ ᱞᱟᱜᱟᱣ ᱟᱠᱟᱫ, ᱫᱟᱜ ᱵᱟᱝ ᱩᱰᱩᱠᱚᱜ ᱠᱟᱱᱟ? ᱵᱟᱝ᱾ ᱛᱚ ᱱᱚᱜᱼᱚᱭ ᱱᱚᱝᱠᱟᱱᱟᱜ ᱦᱟᱞᱚᱛ ᱢᱮᱱᱟᱜᱼᱟ᱾ ᱴᱟᱝᱠᱤ ᱠᱚ ᱵᱮᱱᱟᱣᱟᱫ ᱠᱚᱣᱟ ᱧᱩᱭ ᱫᱟᱜ ᱞᱟᱹᱜᱤᱫ, ᱢᱮᱱᱠᱷᱟᱱ ᱚᱱᱟ ᱠᱷᱚᱱ ᱫᱟᱜ ᱵᱟᱝ ᱩᱰᱩᱠᱚᱜ ᱠᱟᱱᱟ᱾ ᱪᱮᱫᱟᱜ ᱵᱟᱝ ᱩᱰᱩᱠᱚᱜ ᱠᱟᱱᱟ? ᱵᱟᱹᱲᱤᱡ ᱮᱱᱟ ᱠᱟᱛᱷᱟ᱾ ᱵᱟᱹᱲᱤᱡ ᱮᱱᱟ, ᱚᱱᱟ ᱡᱩᱛ ᱟᱹᱪᱩᱭ ᱨᱮᱭᱟᱜ ᱡᱟᱦᱟᱱᱟᱜ ᱵᱮᱵᱚᱥᱛᱷᱟ ᱟᱨ ᱫᱚ ᱵᱟᱹᱱᱩᱜᱼᱟ? ᱵᱟᱹᱱᱩᱜᱼᱟ᱾ ᱮᱱᱠᱟᱜᱮ᱾ ᱟᱹᱰᱤ ᱦᱟᱨᱚᱱ ᱥᱤᱛᱩᱝ ᱡᱚᱠᱷᱮᱡ ᱫᱟᱜ, ᱚᱱᱟ ᱫᱚ ᱟᱸᱡᱮᱫᱚᱜᱼᱟ᱾ ᱟᱪᱪᱷᱟ, ᱱᱚᱰᱮ ᱢᱤᱫᱴᱟᱝ ᱰᱮ ᱠᱩᱧ ᱢᱮᱱᱟᱜᱼᱟ, ᱚᱱᱟ ᱦᱚᱸ ᱟᱸᱡᱮᱫᱚᱜᱼᱟ? ᱟᱸᱡᱮᱫᱚᱜᱼᱟ᱾ ᱚᱱᱟ ᱦᱚᱸ ᱪᱟᱵᱟᱜ ᱠᱟᱱ᱾ ᱟᱨ ᱪᱟᱯᱟᱠᱚᱞ ᱚᱸᱰᱮ ᱛᱟᱦᱮᱸ ᱠᱟᱱᱟ, ᱚᱱᱟᱭ ᱧᱩ ᱠᱮᱫᱟ, ᱚᱱᱟ ᱦᱚᱸ ᱵᱟᱹᱲᱤᱡ ᱮᱱᱟ, ᱵᱟᱝ ᱩᱰᱩᱠᱚᱜ ᱠᱟᱱᱟ ᱫᱟᱜ᱾ ᱛᱚ, ᱱᱤᱱᱟᱹᱜ ᱜᱟᱱ ᱢᱩᱥᱠᱤᱞᱟᱜ ᱢᱮᱱᱟᱜᱼᱟ ᱱᱚᱣᱟ ᱟᱛᱳ ᱨᱮ᱾ ᱟᱨ ᱵᱚᱱ ᱜᱟᱞᱢᱟᱨᱟᱣ ᱠᱷᱟᱱ ᱟᱭᱢᱟ ᱢᱩᱥᱠᱤᱞᱟᱜ ᱜᱮ ᱢᱮᱱᱟᱜᱼᱟ, ᱢᱮᱱᱠᱷᱟᱱ ᱪᱮᱫ ᱵᱚᱱ ᱨᱚᱲ ᱫᱟᱲᱮ ᱠᱮᱭᱟ? ᱟᱵᱚ ᱫᱚ ᱮᱠᱮᱱ ᱱᱮᱦᱚᱨ ᱜᱮᱵᱚᱱ ᱫᱟᱲᱮᱭᱟᱜᱼᱟ ᱥᱚᱨᱠᱟᱨ ᱴᱷᱮᱱ, ᱡᱮᱢᱚᱱ ᱱᱚᱣᱟ ᱟᱛᱳ ᱨᱮᱭᱟᱜ ᱥᱮ ᱢᱤᱢᱤᱫ ᱟᱛᱳ ᱨᱮᱭᱟᱜ ᱚᱠᱟ ᱦᱟᱨᱚᱱᱟᱜ ᱠᱟᱹᱢᱤ ᱠᱚ ᱠᱟᱱᱟ, ᱩᱱ ᱜᱷᱟᱹᱲᱤᱡ ᱚᱱᱟ ᱠᱟᱹᱢᱤ ᱠᱚ ᱡᱮᱢᱚᱱ ᱠᱚ ᱯᱩᱨᱟᱹᱣ ᱛᱟᱵᱚᱱ, ᱱᱤᱭᱟᱹ ᱜᱮ ᱟᱥ ᱠᱟᱛᱮ ᱩᱱᱠᱩ ᱵᱷᱳᱴ ᱦᱚᱸᱵᱚᱱ ᱮᱢᱟ ᱠᱚ ᱠᱟᱱᱟ᱾ ᱵᱷᱳᱴ ᱡᱚᱠᱷᱮᱡ ᱡᱟᱦᱟᱸᱭ ᱠᱚ ᱦᱤᱡᱩᱜ ᱠᱟᱱᱟ ᱥᱮ ᱵᱟᱝ ᱯᱨᱚᱪᱟᱨ ᱞᱟᱹᱜᱤᱫ? ᱦᱤᱡᱩᱜ ᱠᱟᱱᱟ᱾ ᱩᱱ ᱡᱚᱠᱷᱮᱡ ᱪᱮᱫ ᱯᱮ ᱢᱮᱛᱟ ᱠᱚ ᱠᱟᱱᱟ? ᱪᱮᱫ ᱢᱮᱛᱟᱣᱟ? ᱟᱞᱮ ᱨᱮᱭᱟᱜ ᱫᱚᱦᱚᱭ ᱢᱮ, ᱱᱤᱭᱟᱹ ᱨᱮ ᱫᱚᱦᱚᱭ ᱢᱮ, ᱦᱟᱱᱟ ᱨᱮ ᱫᱚᱦᱚᱭ ᱢᱮ, ᱚᱱᱠᱟᱭ ᱫᱟ᱾ ᱯᱚᱭᱥᱟ ᱛᱷᱚᱲᱟ ᱛᱷᱚᱲᱤ ᱮᱢ ᱫᱟ, ᱪᱟᱞᱟᱣ ᱱᱟ᱾ ᱟᱪᱪᱷᱟ, ᱯᱚᱭᱥᱟ ᱠᱚ ᱫᱚᱦᱚ ᱦᱚᱴᱚ ᱟᱯᱮᱭᱟ ᱛᱷᱚᱲᱟ ᱛᱷᱚᱲᱤ ᱟᱨ ᱠᱚ ᱪᱟᱞᱟᱜᱼᱟ? ᱢᱟᱱᱮ ᱟᱵᱚᱣᱟᱜ ᱤᱞᱮᱠᱥᱚᱱ ᱨᱮᱭᱟᱜ ᱛᱚᱨ ᱛᱟᱹᱨᱤᱠᱟ ᱦᱚᱸ ᱡᱩᱫᱟᱹ ᱜᱮᱭᱟ, ᱵᱤᱠᱟᱥ ᱨᱮᱭᱟᱜ ᱠᱟᱹᱢᱤ ᱫᱚ ᱵᱟᱝ᱾ ᱡᱮ ᱟᱯᱮ ᱢᱮᱛᱟ ᱠᱚ ᱠᱟᱱᱟ ᱥᱮ ᱵᱟᱝ ᱩᱱ ᱜᱷᱟᱹᱲᱤᱡ, ᱟᱞᱮ ᱫᱚ ᱥᱚᱲᱚᱠ ᱡᱟᱹᱨᱩᱲᱟ, ᱟᱞᱮ ᱫᱚ ᱚᱱᱟ ᱫᱚ ᱨᱚᱲ ᱫᱟ, ᱨᱚᱲ ᱫᱚ ᱵᱟᱵᱟ ᱦᱚᱲ᱾ ᱮᱱᱦᱚᱸ ᱵᱟᱝ ᱦᱩᱭᱩᱜ ᱠᱟᱱᱟ᱾ ᱦᱮᱸ? ᱛᱤᱱᱟᱹᱜ ᱨᱚᱲᱟ? ᱵᱟᱵᱟ ᱦᱚᱲ ᱦᱚᱸ ᱨᱚᱲ ᱫᱟ, ᱟᱭᱳ ᱦᱚᱲ ᱠᱚ ᱨᱚᱲ ᱫᱟ᱾ ᱟᱭᱢᱟ ᱫᱷᱟᱣ ᱥᱳᱥᱟᱞ ᱢᱤᱰᱤᱭᱟ ᱨᱮ ᱱᱚᱣᱟ ᱠᱚ ᱡᱟᱹᱨᱩᱲ ᱯᱮ ᱧᱮᱞ ᱟᱠᱟᱫ ᱛᱟᱵᱚᱱ ᱜᱮᱭᱟ, ᱯᱷᱟᱞᱱᱟ ᱟᱛᱳ, ᱯᱷᱟᱞᱱᱟ ᱯᱨᱚᱠᱷᱚᱸᱰ ᱨᱮᱱ ᱫᱚ ᱢᱤᱫᱴᱟᱝ ᱨᱩᱣᱟᱹᱜ ᱦᱚᱲ ᱯᱟᱨᱠᱚᱢ ᱨᱮ ᱜᱚᱜ ᱠᱟᱛᱮ ᱠᱚ ᱤᱫᱤ ᱠᱮᱫᱮᱭᱟ ᱥᱮ ᱠᱚ ᱨᱟᱱ ᱦᱚᱪᱚ ᱠᱚ ᱤᱫᱤᱭᱮᱫᱮᱭᱟ᱾ ᱯᱨᱚᱛᱤᱠᱨᱤᱭᱟ ᱨᱮ ᱥᱣᱟᱥᱛᱷ ᱵᱤᱵᱷᱟᱜᱽ ᱠᱷᱚᱱ ᱱᱚᱣᱟ ᱦᱚᱸ ᱨᱚᱲ ᱨᱮ ᱟᱸᱡᱚᱢᱚᱜᱼᱟ, ᱵᱚᱞᱮ, "किसी भी पेशेंट को खटिया में टांग के नहीं ले जाना है।" भैया जी, सर जी, मैं निवेदन करूंगा, मैं ये भी जानकारी दे दूं कि जिस गांव में सड़क ही नहीं है तो एम्बुलेंस उसके गांव तक कैसे पहुंचेगा? उससे पहले तो आपको सड़क बनाना चाहिए। आप तो सीधे बोल देते हैं कि खटिया में टांग के नहीं ले जाना है पेशेंट को। तो बरसात के मौसम में इस तरह का पहाड़ी एरिया से खटिया में अगर टांग के नहीं ले जाया जाए तो एक पेशेंट को कैसे ले जाया जाए? आपका जो सुविधा है दूसरे तरीका से इसको कैसे किया जा सकता है, ये भी बता दीजिए। ᱱᱚᱣᱟ ᱠᱚ ᱢᱩᱥᱠᱤᱞᱟᱜ ᱢᱮᱱᱟᱜ ᱜᱮᱭᱟ᱾ ᱯᱷᱤᱞᱦᱟᱞ ᱱᱚᱣᱟ ᱵᱷᱤᱰᱤᱭᱳ ᱱᱮᱰᱮ ᱜᱮᱵᱚᱱ ᱢᱩᱪᱟᱹᱫᱟ᱾ ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱱᱚᱝᱠᱟᱱᱟᱜ ᱵᱷᱤᱰᱤᱭᱳ ᱥᱟᱶ ᱛᱮᱜᱮ᱾ ᱩᱱ ᱦᱟᱹᱵᱤᱡ ᱨᱟᱹᱥᱠᱟᱹ ᱛᱟᱦᱮᱱ ᱛᱟᱵᱚᱱ ᱯᱮ, ᱠᱩᱥᱤ ᱛᱟᱦᱮᱱ ᱛᱟᱵᱚᱱ ᱯᱮ᱾ ᱟᱭᱢᱟ ᱟᱭᱢᱟ ᱥᱟᱨᱦᱟᱣ᱾